स्कूल छूट गया, 12वीं होगी, दोनों हो गए न्यारे। नैरो मारुति होगी, रोवे चांद सितारे। स्कूल छूट गया, 12वीं होगी, दोनों हो गए न्यारे। नैरो मारुति होगी, रोवे चांद सितारे। उस छोरी धोरे गीत के जरिए मेरी फीलिंग पहुंचाइयो। स्कूल छूट गया, 12वीं होगी, दोनों हो गए न्यारे। नैरो मारुति होगी, रोवे चांद सितारे। स्कूल छूट गया, 12वीं होगी, दोनों हो गए न्यारे। नैरो मारुति होगी, रोवे चांद सितारे। उस छोरी धोरे गीत के जरिए मेरी फीलिंग पहुंचाइयो। ᱛᱚ ᱦᱮᱞᱳ ᱜᱟᱛᱮ ᱠᱚ, ᱱᱤᱛᱚᱜ ᱫᱚ ᱡᱟᱹᱥᱤᱰᱤ ᱨᱮ ᱢᱤᱱᱟᱹᱧ ᱠᱟᱫᱤᱧᱟ᱾ ᱡᱚᱛᱚ ᱠᱚ ᱡᱚᱦᱟᱨ ᱤᱧ ᱡᱟᱹᱥᱤᱰᱤ᱾ ᱦᱮᱞᱳ ᱜᱟᱛᱮ ᱠᱚ, ᱪᱮᱫ ᱞᱮᱠᱟ ᱦᱮᱱᱟᱜ ᱯᱮ? ᱡᱚᱛᱚ ᱜᱮ ᱡᱚᱦᱟᱨ᱾ ᱤᱧᱟᱹᱜ ᱧᱩᱛᱩᱢ ᱵᱤᱨᱰᱚ ᱟᱨ ᱯᱷᱤᱨ ᱦᱮᱡ ᱠᱟᱛᱮ ᱫᱚ ᱟᱭᱢᱟ 2 ᱫᱤᱱ ᱞᱤᱧ ᱦᱩᱭᱱᱟ᱾ ᱟᱨ 2 ᱫᱤᱱ ᱦᱩᱭ ᱞᱟᱹᱜᱤᱫ ᱥᱮ ᱚᱠᱚᱭ ᱵᱞᱚᱜ ᱤᱱᱠᱟᱹ ᱚᱠᱚᱭ ᱵᱷᱤᱰᱤᱭᱳ ᱵᱮᱱᱟᱣ ᱞᱮᱫᱟ᱾ ᱟᱲᱮ ᱱᱤᱛᱚᱜ ᱟᱲᱮ ᱡᱟᱹᱥᱤᱰᱤ ᱨᱮᱭᱟᱜ ᱦᱚᱸ ᱚᱸᱰᱮ ᱜᱮ ᱦᱮᱱᱟᱜ ᱠᱟᱫᱟ ᱡᱟᱹᱥᱤᱰᱤ᱾ ᱟᱨ ᱯᱷᱤᱨ ᱱᱤᱛᱚᱜ ᱫᱚ ᱱᱚᱰᱮ ᱞᱮ ᱦᱮᱡ ᱠᱟᱛᱮ ᱞᱤᱧ ᱫᱩᱲᱩᱵ ᱵᱟᱲᱟ ᱠᱟᱱᱟ᱾ ᱟᱥᱠᱚ ᱯᱷᱟᱭᱱᱟᱞ ᱱᱤᱛᱚᱜ ᱫᱚ ᱟᱨᱦᱚᱸ ᱚᱲᱟᱜ ᱠᱷᱚᱡ ᱫᱚ ᱱᱚᱰᱮᱧ ᱦᱮᱡ ᱮᱱᱟ ᱵᱟᱦᱨᱮ ᱛᱮᱜᱮ᱾ ᱩᱥᱠᱮ ᱵᱟᱫ ᱟᱨᱦᱚᱸ ᱤᱧ ᱪᱟᱞᱟᱜ ᱫᱟᱸᱥᱟᱭ ᱨᱮ᱾ ᱟᱫᱚ ᱫᱟᱸᱥᱟᱭ ᱨᱮᱭᱟᱜ ᱵᱞᱚᱜ ᱦᱚᱸᱧ ᱩᱫᱩᱜ ᱟᱯᱮᱭᱟ᱾ ᱱᱤᱛᱚᱜ ᱫᱚ ᱫᱟᱸᱥᱟᱭ ᱨᱮ, ᱫᱟᱸᱥᱟᱭ ᱨᱮ ᱪᱟᱞᱟᱜ ᱨᱮᱭᱟᱜ ᱴᱟᱭᱤᱢ ᱢᱮᱱᱟᱜ ᱠᱟᱫᱟ᱾ ᱟᱯᱮ ᱥᱟᱶ ᱥᱟᱶᱛᱮ ᱱᱩᱭ ᱦᱚᱸᱧ ᱟᱹᱜᱩ ᱛᱚᱨᱟ ᱠᱮᱫᱮᱭᱟ᱾ ᱱᱩᱭ ᱫᱚ ᱤᱧ ᱢᱟᱨᱟᱝ ᱵᱟᱨᱮᱱ ᱠᱚᱲᱟ ᱠᱟᱱᱟᱭ, ᱭᱟᱱᱤ ᱠᱤ ᱱᱩᱭ ᱫᱚ ᱤᱧ ᱢᱟᱨᱟᱝ ᱵᱟᱨᱮ ᱠᱟᱱ ᱜᱮᱭᱟ᱾ ᱟᱫᱚ ᱱᱩᱭ ᱦᱚᱸ ᱦᱮᱡ ᱮᱱᱟ ᱤᱧ ᱥᱟᱶᱛᱮ᱾ ᱩᱱ ᱦᱤᱞᱳᱜ ᱡᱟᱹᱥᱤᱰᱤ ᱞᱤᱧ ᱛᱟᱦᱮᱸ ᱠᱟᱱᱟ, ᱚᱱᱟ ᱡᱟᱹᱥᱤᱰᱤ ᱥᱮᱫ ᱞᱮᱠᱟᱛᱮ ᱞᱤᱧ ᱦᱮᱡ ᱮᱱᱟ ᱴᱨᱮᱱ ᱛᱮ᱾ 7 ᱵᱟᱡᱮ, ᱭᱟᱱᱤ ᱠᱤ ᱦᱟᱸᱰᱮ 2 ᱵᱟᱡᱮ ᱞᱤᱧ ᱫᱮᱡ ᱮᱱᱟ᱾ 2 ᱵᱟᱡᱮ ᱫᱮᱡ ᱵᱟᱲᱟ ᱠᱟᱛᱮ ᱟᱵᱟᱨ ᱡᱟᱹᱥᱤᱰᱤ ᱨᱮᱞᱤᱧ, ᱯᱟᱴᱱᱟ ᱡᱚᱝᱥᱚᱱ ᱨᱮᱞᱤᱧ ᱦᱮᱡ ᱮᱱᱟ 7 ᱵᱟᱡᱮ ᱧᱤᱫᱟᱹ᱾ ᱢᱚᱛᱞᱚᱵ ᱯᱩᱨᱟᱹ ᱧᱤᱫᱟᱹ ᱫᱚ ᱵᱟᱝ ᱧᱤᱫᱟᱹ ᱠᱟᱱ ᱛᱟᱦᱮᱸᱫ, ᱢᱟᱱᱮ ᱠᱤ 7 ᱵᱟᱡᱮ ᱠᱟᱱ ᱛᱟᱦᱮᱸᱫ᱾ 7 ᱵᱟᱡᱮ ᱵᱟᱲᱟ ᱠᱟᱛᱮ ᱛᱚᱠᱷᱚᱱ ᱱᱤᱛᱚᱜ ᱫᱚ ᱦᱮᱡ ᱠᱟᱛᱮ 2 ᱫᱤᱱ ᱫᱚᱞᱤᱧ ᱦᱩᱭᱱᱟ, ᱭᱟᱱᱤ ᱠᱤ 2 ᱫᱤᱱ ᱵᱟᱫ ᱦᱟᱸᱜ ᱱᱚᱣᱟ ᱵᱞᱚᱜ ᱫᱚᱧ ᱰᱟᱞᱟᱣ ᱞᱟᱹᱜᱤᱫ ᱤᱭᱩᱴᱩᱵᱽ ᱨᱮᱫᱚ᱾ ᱟᱫᱚ ᱤᱭᱩᱴᱩᱵᱽ ᱨᱮ ᱧᱮᱞ ᱠᱟᱛᱮ ᱞᱟᱹᱭ ᱛᱟᱵᱚᱱ ᱯᱮ, like, comment and share and subscribe ᱛᱟᱵᱚᱱ ᱯᱮ, ᱟᱯᱮ ᱨᱮᱱ ᱜᱟᱛᱮ ᱠᱚ ᱴᱷᱮᱱ ᱦᱚᱸ ᱥᱮᱭᱟᱨ ᱛᱟᱵᱚᱱ᱾